ᱱᱚᱜᱼᱚᱭ ᱡᱮ ᱜᱷᱚᱴᱚᱱᱟ ᱠᱚ ᱜᱷᱚᱴᱟᱜ ᱠᱟᱱ, ᱱᱚᱣᱟ ᱥᱟᱶ ᱡᱚᱲᱟᱣ ᱟᱠᱟᱱ ᱚᱯᱚᱨᱟᱫᱷᱤ ᱠᱚ ᱠᱚᱴᱷᱳᱨ ᱥᱟᱥᱛᱤ ᱠᱚ ᱧᱟᱢ ᱢᱟ, ᱚᱱᱟ ᱞᱟᱹᱜᱤᱫ ᱞᱟᱜᱟᱛᱟᱨ ᱢᱤᱫᱴᱟᱝ ᱟᱱᱫᱳᱞᱚᱱ, ᱚᱠᱟᱨᱮ ᱫᱚ ᱰᱮᱯᱩᱴᱮᱥᱚᱱ, ᱚᱠᱟᱨᱮ ᱫᱚ ᱫᱷᱤᱛᱠᱟᱨ ᱢᱤᱪᱷᱤᱞ, ᱚᱠᱟᱨᱮ ᱫᱚ ᱛᱷᱟᱱᱟ ᱨᱮ ᱜᱮᱯᱚᱱ ᱮᱢᱚᱜ, ᱱᱚᱣᱟ ᱠᱚ ᱦᱩᱭᱮᱱ ᱠᱷᱟᱱ ᱱᱚᱜᱼᱚᱭ 24 ᱟᱜᱚᱥᱴ 2024 ᱦᱤᱞᱳᱜ ᱱᱚᱣᱟ ᱱᱟᱱᱫᱩᱨ ᱜᱷᱚᱴᱚᱱᱟ ᱨᱮ ᱡᱟᱦᱟᱸᱭ ᱚᱯᱚᱨᱟᱫᱷᱤ ᱯᱩᱞᱤᱥ ᱩᱱᱤ ᱠᱚ ᱜᱨᱮᱯᱛᱟᱨ ᱠᱮᱫᱮᱭᱟ᱾ ᱡᱚᱦᱟᱨ ᱜᱮ ᱥᱟᱱᱟᱢ ᱠᱚ, ᱤᱧ ᱜᱮ ᱦᱮᱢᱚᱱᱛ ᱴᱩᱰᱩ ᱟᱨ ᱟᱯᱮ ᱯᱮ ᱧᱮᱞ ᱮᱫᱟ ᱥᱟᱶᱛᱟ ᱥᱟᱸᱫᱮᱥ ᱤᱭᱩᱴᱩᱵᱽ ᱪᱮᱱᱮᱞ᱾ ᱯᱟᱨᱚᱢᱮᱱ 14 ᱟᱜᱚᱥᱴ ᱱᱟᱱᱫᱩᱨ ᱨᱮ ᱢᱤᱫ ᱡᱩᱣᱟᱹᱱ ᱠᱩᱲᱤ ᱜᱤᱫᱽᱨᱟᱹ ᱪᱷᱩᱨᱤ ᱛᱮ ᱦᱚᱴᱚᱜ ᱜᱮᱫ ᱠᱟᱛᱮ ᱠᱚ ᱜᱚᱡ ᱠᱮᱫᱮᱭᱟ᱾ ᱩᱱᱤᱭᱟᱜ ᱧᱩᱛᱩᱢ ᱫᱚ ᱦᱩᱭᱩᱜ ᱠᱟᱱᱟ ᱯᱨᱤᱭᱟᱝᱠᱟ ᱦᱟᱸᱥᱫᱟ᱾ ᱟᱨ ᱚᱱᱠᱟ ᱜᱮ ᱟᱨᱡᱤ ᱠᱚᱨ ᱦᱚᱥᱯᱤᱴᱟᱞ ᱨᱮ ᱢᱚᱢᱤᱛᱟ ᱫᱮᱵᱽᱱᱟᱛᱷ, ᱫᱤᱠᱩ ᱛᱤᱨᱞᱟᱹ ᱡᱩᱱᱤᱭᱟᱨ ᱰᱟᱠᱛᱟᱨ, ᱩᱱᱤ ᱦᱚᱸ ᱫᱷᱚᱨᱥᱚᱱ ᱠᱟᱛᱮ ᱠᱚ ᱜᱚᱡ ᱠᱮᱫᱮᱭᱟ᱾ ᱱᱚᱣᱟ ᱫᱚ ᱥᱟᱱᱟᱢ ᱜᱮ ᱥᱳᱥᱟᱞ ᱢᱤᱰᱤᱭᱟ ᱨᱮ ᱯᱮ ᱧᱮᱞ ᱟᱠᱟᱫ ᱛᱟᱵᱚᱱᱟ᱾ ᱱᱚᱝᱠᱟᱱ ᱜᱷᱚᱴᱚᱱᱟ ᱜᱷᱚᱴᱟᱣ ᱠᱟᱛᱮ ᱨᱮᱦᱚᱸ ᱢᱚᱢᱚᱛᱟ ᱯᱨᱚᱥᱟᱥᱚᱱ ᱱᱩᱠᱩ ᱠᱷᱩᱱᱤ ᱟᱥᱟᱢᱤ ᱥᱟᱵ ᱞᱟᱹᱜᱤᱫ ᱵᱟᱝ ᱠᱚ ᱨᱤᱠᱟᱹᱭᱮᱫᱟ᱾ ᱱᱚᱣᱟ ᱧᱮᱞ ᱠᱟᱛᱮ ᱟᱹᱫᱤᱵᱟᱹᱥᱤ ᱥᱮᱸᱜᱮᱞ ᱚᱵᱷᱤᱡᱟᱱ ᱯᱟᱨᱚᱢᱮᱱ 17 ᱟᱜᱚᱥᱴ ᱯᱚᱥᱪᱤᱢ ᱵᱟᱝᱞᱟ ᱯᱚᱱᱚᱛ ᱨᱮᱱᱟᱜ ᱢᱤᱫ ᱨᱟᱸᱜᱟᱣᱟᱱ ᱵᱤᱠᱠᱷᱳᱵᱷ ᱯᱨᱚᱫᱚᱨᱥᱚᱱ ᱠᱚ ᱠᱚᱨᱟᱣ ᱠᱮᱫᱟ᱾ ᱱᱚᱣᱟ ᱧᱮᱞ ᱠᱟᱛᱮ ᱛᱩᱲᱤᱜᱷᱩᱲᱤ ᱠᱷᱩᱱᱤ ᱟᱥᱟᱢᱤ ᱥᱟᱵ ᱨᱮᱱᱟᱜ ᱠᱚ ᱵᱚᱲᱦᱮᱭᱮᱱᱟ ᱟᱨ 24 ᱟᱜᱚᱥᱴ ᱰᱮᱵᱽᱨᱟ ᱨᱤᱱᱤᱡ ᱚᱡᱚᱭ ᱴᱩᱰᱩ ᱧᱩᱛᱩᱢᱟᱱ ᱢᱤᱫ ᱦᱚᱲ ᱠᱚ ᱮᱨᱮᱥᱴ ᱠᱮᱫᱮᱭᱟ᱾ ᱱᱩᱭ ᱜᱮ ᱯᱨᱤᱭᱟᱝᱠᱟ ᱦᱟᱸᱥᱫᱟ ᱫᱚᱭ ᱜᱚᱡ ᱟᱠᱟᱫᱮᱭᱟ᱾ ᱢᱮᱱᱠᱷᱟᱱ ᱱᱚᱣᱟ ᱠᱚ ᱤᱫᱤ ᱠᱟᱛᱮ ᱱᱤᱛᱚᱜ ᱟᱵᱚ ᱢᱤᱫ ᱜᱚᱢᱠᱮ ᱵᱚᱱ ᱧᱟᱢ ᱠᱟᱫᱮᱭᱟ, ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱦᱩᱜᱽᱞᱤ ᱡᱳᱱᱟᱞ ᱯᱨᱮᱥᱤᱰᱮᱱᱴ ᱢᱟᱱᱚᱛᱟᱱ ᱞᱚᱠᱠᱷᱤ ᱱᱟᱨᱟᱭᱚᱱ ᱠᱤᱥᱠᱩ ᱜᱚᱢᱠᱮ᱾ ᱟᱪᱪᱷᱟ ᱠᱤᱥᱠᱩ ᱜᱚᱢᱠᱮ, ᱢᱟ ᱮᱱᱠᱷᱟᱱ ᱡᱚᱦᱟᱨ᱾ ᱦᱳᱭ, ᱡᱚᱦᱟᱨ᱾ ᱟᱪᱪᱷᱟ ᱜᱚᱢᱠᱮ, ᱟᱹᱫᱤᱵᱟᱹᱥᱤ ᱥᱮᱸᱜᱮᱞ ᱚᱵᱷᱤᱡᱟᱱ ᱠᱷᱚᱱ ᱡᱟᱦᱟᱸ ᱵᱤᱠᱠᱷᱳᱵᱷ ᱯᱨᱚᱫᱚᱨᱥᱚᱱ ᱯᱮ ᱫᱚᱦᱚ ᱞᱮᱫ ᱛᱟᱵᱚᱱᱟ 17 ᱟᱜᱚᱥᱴ, ᱟᱯᱮᱭᱟᱜ ᱡᱟᱦᱟᱸ ᱫᱟᱹᱵᱤ ᱛᱟᱦᱮᱸ ᱞᱮᱱᱟ ᱯᱨᱤᱭᱟᱝᱠᱟ ᱦᱟᱸᱥᱫᱟ ᱨᱮᱱ ᱡᱟᱦᱟᱸᱭ ᱠᱷᱩᱱᱤ ᱟᱥᱟᱢᱤ, ᱱᱩᱠᱩ ᱡᱮᱢᱚᱱ ᱞᱟᱜᱮ ᱠᱚ ᱥᱟᱵ ᱠᱚᱢᱟ ᱟᱨ ᱡᱚᱛᱷᱟᱛ ᱥᱟᱥᱛᱤ ᱠᱚ ᱮᱢᱟ ᱠᱚᱢᱟ, ᱚᱱᱟ ᱞᱮᱠᱟ ᱛᱮᱜᱮ ᱯᱩᱞᱤᱥ ᱯᱨᱚᱥᱟᱥᱚᱱ ᱱᱤᱛᱚᱜ ᱢᱤᱫ ᱦᱚᱲ ᱠᱚ ᱥᱟᱵ ᱟᱠᱟᱫᱮᱭᱟ, ᱚᱡᱚᱭ ᱴᱩᱰᱩ ᱧᱩᱛᱩᱢᱟᱱ ᱰᱮᱵᱨᱟ ᱟᱛᱳ ᱨᱤᱱᱤᱡ᱾ ᱢᱮᱱᱠᱷᱟᱱ ᱱᱚᱣᱟ ᱤᱫᱤ ᱠᱟᱛᱮ ᱱᱤᱛᱚᱜ ᱪᱮᱫ ᱮᱢ ᱞᱟᱹᱭᱟ? ᱯᱟᱨᱚᱢᱮᱱ 14 ᱟᱜᱚᱥᱴ 2024 ᱦᱤᱞᱳᱜ ᱯᱩᱨᱵᱚ ᱵᱚᱨᱫᱷᱚᱢᱟᱱ ᱡᱮᱞᱟ ᱱᱟᱱᱫᱩᱨ ᱨᱮ ᱟᱵᱚ ᱟᱹᱫᱤᱵᱟᱹᱥᱤ ᱛᱚᱨᱩᱱᱤ ᱡᱟᱦᱟᱸ ᱦᱚᱛᱛᱟ ᱦᱩᱭ ᱞᱮᱱᱟ, ᱟᱨ ᱚᱱᱟ ᱦᱚᱛᱛᱟ ᱨᱮ ᱡᱟᱦᱟᱸᱭ ᱠᱚ ᱡᱚᱲᱟᱣ ᱢᱮᱱᱟᱜ ᱠᱚᱣᱟ, ᱱᱩᱠᱩ ᱠᱚᱣᱟᱜ ᱜᱨᱮᱯᱛᱟᱨ ᱟᱨ ᱠᱚᱴᱷᱳᱨ ᱥᱟᱥᱛᱤ ᱫᱟᱹᱵᱤ ᱫᱚᱦᱚ ᱠᱟᱛᱮ ᱜᱮ 17 ᱟᱜᱚᱥᱴ 2024 ᱦᱤᱞᱳᱜ ᱫᱚ ᱯᱩᱨᱟᱹ ᱵᱟᱝᱜᱟᱞ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱵᱤᱠᱠᱷᱳᱵᱷ ᱯᱨᱚᱫᱚᱨᱥᱚᱱ ᱠᱚᱨᱢᱚᱥᱩᱪᱤ ᱫᱚᱦᱚ ᱞᱮᱱᱟ᱾ ᱱᱚᱣᱟ ᱪᱷᱟᱰᱟ ᱠᱟᱛᱮ ᱦᱚᱸ ᱧᱮᱞ ᱮᱱᱟ, ᱵᱟᱝᱜᱟᱞ ᱨᱮ ᱠᱮᱵᱚᱞ ᱟᱹᱫᱤᱵᱟᱹᱥᱤ ᱥᱚᱝᱜᱚᱴᱷᱚᱱ ᱫᱚ ᱵᱟᱝ, ᱟᱹᱰᱤᱜᱟᱱ ᱱᱚᱱ ᱟᱹᱫᱤᱵᱟᱹᱥᱤ ᱥᱚᱝᱜᱚᱴᱷᱚᱱ ᱠᱚᱦᱚᱸ ᱱᱚᱜᱼᱚᱭ ᱡᱮ ᱜᱷᱚᱴᱚᱱᱟ ᱠᱚ ᱜᱷᱚᱴᱟᱜ ᱠᱟᱱ, ᱱᱚᱣᱟ ᱥᱟᱶ ᱡᱚᱲᱟᱣ ᱟᱠᱟᱱ ᱚᱯᱚᱨᱟᱫᱷᱤ ᱠᱚ ᱠᱚᱴᱷᱳᱨ ᱥᱟᱥᱛᱤ ᱠᱚ ᱧᱟᱢ ᱢᱟ, ᱚᱱᱟ ᱞᱟᱹᱜᱤᱫ ᱞᱟᱜᱟᱛᱟᱨ ᱢᱤᱫᱴᱟᱝ ᱟᱱᱫᱳᱞᱚᱱ, ᱚᱠᱟᱨᱮ ᱫᱚ ᱰᱮᱯᱩᱴᱮᱥᱚᱱ, ᱚᱠᱟᱨᱮ ᱫᱚ ᱫᱷᱤᱛᱠᱟᱨ ᱢᱤᱪᱷᱤᱞ, ᱚᱠᱟᱨᱮ ᱫᱚ ᱛᱷᱟᱱᱟ ᱨᱮ ᱜᱮᱯᱚᱱ ᱮᱢᱚᱜ, ᱱᱚᱣᱟ ᱠᱚ ᱦᱩᱭᱮᱱ ᱠᱷᱟᱱ, ᱱᱚᱜᱼᱚᱭ 24 ᱟᱜᱚᱥᱴ 2024 ᱦᱤᱞᱳᱜ ᱱᱚᱣᱟ ᱱᱟᱱᱫᱩᱨ ᱜᱷᱚᱴᱚᱱᱟ ᱨᱮ ᱡᱟᱦᱟᱸᱭ ᱚᱯᱚᱨᱟᱫᱷᱤ ᱯᱩᱞᱤᱥ ᱩᱱᱤ ᱠᱚ ᱜᱨᱮᱯᱛᱟᱨ ᱠᱮᱫᱮᱭᱟ᱾ ᱟᱫᱚ ᱱᱚᱣᱟ ᱫᱚ ᱢᱮᱱ ᱜᱟᱱᱚᱜᱼᱟ, ᱱᱚᱜᱼᱚᱭ ᱡᱮ ᱞᱟᱜᱟᱛᱟᱨ ᱢᱤᱫᱴᱟᱝ ᱟᱱᱫᱳᱞᱚᱱ ᱦᱩᱭᱮᱱ ᱠᱟᱨᱚᱱ ᱛᱮᱜᱮ ᱚᱱᱟ ᱨᱮᱱᱟᱜ ᱢᱤᱫᱴᱟᱝ ᱥᱚᱯᱷᱚᱞᱚᱛᱟ ᱧᱮᱞ ᱧᱟᱢ ᱮᱱᱟ᱾ ᱡᱩᱫᱤ ᱦᱩᱱᱟᱹᱝ ᱞᱟᱜᱟᱛᱟᱨ ᱟᱱᱫᱳᱞᱚᱱ ᱵᱟᱭ ᱦᱩᱭ ᱠᱚᱜᱼᱟ, ᱮᱸᱰᱮᱠᱷᱟᱱ ᱱᱚᱣᱟ ᱥᱚᱯᱷᱚᱞᱚᱛᱟ ᱵᱟᱝ ᱧᱟᱢ ᱠᱚᱜᱼᱟ᱾ ᱟᱹᱰᱤᱜᱟᱱ ᱜᱷᱚᱴᱚᱱᱟ ᱜᱷᱚᱴᱟᱣ ᱤᱫᱤᱜ ᱠᱟᱱᱟ, ᱠᱷᱟᱥᱠᱟᱨ ᱟᱹᱫᱤᱵᱟᱹᱥᱤ ᱠᱚ ᱪᱮᱛᱟᱱ ᱨᱮ ᱡᱟᱦᱟᱱᱟᱜ ᱜᱷᱚᱴᱟᱣ ᱞᱮᱱᱠᱷᱟᱱ ᱫᱚ ᱯᱩᱞᱤᱥ ᱠᱚᱣᱟᱜ ᱛᱚᱛᱯᱚᱨᱚᱛᱟ ᱵᱟᱝ ᱧᱮᱞᱚᱜᱚᱜ ᱠᱟᱱᱟ᱾ ᱟᱹᱰᱤᱜᱟᱱ ᱜᱷᱚᱴᱚᱱᱟ ᱠᱚᱨᱮ ᱫᱚ ᱰᱷᱤᱞᱟᱹᱢᱤ ᱠᱟᱨᱚᱱ ᱛᱮ ᱱᱤᱛ ᱦᱟᱹᱵᱤᱡ ᱛᱮᱦᱚᱸ ᱚᱱᱟ ᱜᱷᱚᱴᱚᱱᱟ ᱠᱚ ᱥᱟᱶ ᱡᱚᱲᱟᱣ ᱟᱠᱟᱱ ᱚᱯᱚᱨᱟᱫᱷᱤ ᱠᱚ ᱥᱟᱵ ᱠᱷᱚᱱ ᱦᱚᱸ ᱪᱷᱟᱰᱟ ᱨᱮ ᱢᱮᱱᱟᱜ ᱠᱚᱜᱮᱭᱟ᱾ ᱟᱫᱚ ᱱᱚᱜᱼᱚᱭ ᱡᱮ ᱡᱟᱦᱟᱸ ᱢᱤᱫᱴᱟᱝ ᱠᱟᱛᱷᱟ ᱢᱮᱱᱟᱜᱼᱟ, ᱡᱩᱢᱤᱫ ᱨᱮ ᱫᱟᱲᱮ, ᱟᱫᱚ ᱱᱚᱜᱼᱚᱭ ᱡᱮ ᱥᱟᱸᱜᱮ ᱦᱚᱲᱟᱜ ᱢᱤᱫᱴᱟᱝ ᱡᱩᱢᱤᱫ ᱛᱮ ᱞᱟᱲᱟᱣᱱᱟ ᱦᱩᱭ ᱞᱮᱱᱠᱷᱟᱱ ᱫᱚ ᱯᱩᱞᱤᱥ ᱯᱨᱚᱥᱟᱥᱚᱱᱮᱢ ᱢᱮᱱ, ᱵᱟᱝᱠᱷᱟᱱ ᱟᱫᱟᱞᱚᱛᱮᱢ ᱢᱮᱱ, ᱩᱱᱤ ᱦᱚᱸ ᱡᱟᱦᱟᱱᱟᱜ ᱱᱮᱭ ᱵᱤᱪᱟᱨ ᱮᱢ ᱛᱮᱫᱚ ᱵᱟᱫᱽᱫᱷᱚ ᱦᱩᱭᱟᱭ ᱜᱮᱭᱟ᱾ ᱱᱚᱣᱟ ᱟᱹᱞᱤᱧᱟᱜ ᱵᱤᱪᱟᱹᱨ ᱛᱮ ᱱᱚᱣᱟ ᱞᱤᱧ ᱩᱭᱦᱟᱹᱨ ᱧᱟᱢ ᱫᱟᱲᱮᱭᱟᱜ ᱠᱟᱱᱟ᱾ ᱟᱪᱪᱷᱟ ᱜᱚᱢᱠᱮ, ᱱᱩᱭ ᱯᱨᱤᱭᱟᱝᱠᱟ ᱦᱟᱸᱥᱫᱟ ᱨᱮᱱ ᱠᱷᱩᱱᱤ ᱟᱥᱟᱢᱤ ᱱᱤᱛᱚᱜ ᱯᱩᱞᱤᱥ ᱯᱨᱚᱥᱟᱥᱚᱱ ᱠᱚ ᱥᱟᱵ ᱠᱮᱫᱮᱭᱟ, ᱢᱮᱱᱠᱷᱟᱱ ᱱᱩᱭ ᱚᱡᱚᱭ ᱴᱩᱰᱩ ᱧᱩᱛᱩᱢᱟᱱ, ᱢᱮᱱᱠᱷᱟᱱ ᱱᱩᱭ ᱫᱚ ᱚᱠᱟ ᱞᱮᱠᱟᱱᱟᱜ ᱥᱟᱥᱛᱤ ᱧᱟᱢ ᱡᱳᱜᱽᱜᱚ ᱠᱟᱱᱟᱭ, ᱱᱚᱣᱟ ᱤᱫᱤ ᱠᱟᱛᱮ ᱪᱮᱫ ᱵᱮᱱ ᱞᱟᱹᱭᱟ? ᱦᱳᱭ, ᱟᱫᱚ ᱟᱹᱞᱤᱧᱟᱜ ᱩᱭᱦᱟᱹᱨ ᱛᱮᱫᱚ ᱡᱟᱦᱟᱸ ᱱᱚᱜᱼᱚᱭ ᱡᱮ ᱱᱟᱨᱚᱠᱤᱭᱚ ᱜᱷᱚᱴᱚᱱᱟ ᱱᱩᱠᱤᱱ ᱦᱚᱛᱮᱛᱮ ᱦᱩᱭ ᱠᱟᱱ, ᱛᱚ ᱱᱩᱠᱤᱱ ᱫᱚ ᱯᱷᱟᱸᱥᱤ ᱨᱮᱱᱟᱜ ᱥᱟᱹᱥᱛᱤ ᱮᱢ ᱞᱟᱹᱠᱛᱤ ᱢᱮᱱᱟᱜᱼᱟ᱾ ᱟᱫᱚ ᱱᱚᱣᱟ ᱦᱩᱭ ᱞᱮᱱᱠᱷᱟᱱ ᱫᱚ ᱫᱟᱨᱟᱭ ᱠᱟᱱ ᱫᱤᱱ ᱨᱮ ᱱᱚᱜᱼᱚ ᱱᱚᱝᱠᱟᱱᱟᱜ ᱱᱟᱨᱚᱠᱤᱭᱚ ᱜᱷᱚᱴᱚᱱᱟ ᱜᱷᱚᱴᱟᱣ ᱢᱟᱲᱟᱝ ᱨᱮ ᱦᱚᱲ ᱛᱷᱚᱲᱟ ᱠᱚ ᱩᱭᱦᱟᱹᱨ ᱧᱚᱜ ᱟᱠᱚ, ᱵᱤᱪᱟᱹᱨ ᱧᱚᱜ ᱟᱠᱚ ᱢᱮᱱᱛᱮ ᱟᱹᱞᱤᱧᱟᱜ ᱩᱭᱦᱟᱹᱨ᱾ ᱟᱪᱪᱷᱟ, ᱴᱷᱤᱠ ᱜᱮᱭᱟ ᱜᱚᱢᱠᱮ, ᱱᱚᱣᱟ ᱥᱟᱶᱛᱟ ᱥᱟᱸᱫᱮᱥ ᱤᱭᱩᱴᱩᱵ ᱪᱮᱱᱮᱞ ᱯᱟᱦᱴᱟ ᱠᱷᱚᱱ ᱥᱚᱢᱚᱭ ᱮᱢ ᱠᱟᱛᱮ ᱟᱹᱰᱤ ᱟᱹᱰᱤ ᱜᱩᱱ ᱢᱟᱱᱟᱣ ᱥᱟᱨᱦᱟᱣ, ᱟᱨ ᱢᱟ ᱮᱱᱠᱷᱟᱱ ᱫᱚᱥᱟᱨ ᱠᱟᱨᱛᱮ ᱡᱚᱦᱟᱨ᱾ ᱥᱟᱱᱟᱢ ᱠᱚ ᱫᱚᱦᱲᱟ ᱛᱮ ᱡᱚᱦᱟᱨ᱾